ᱡᱚᱛᱚ ᱠᱚᱜᱮ ᱡᱚᱦᱟᱨ᱾ ᱤᱧ ᱛᱮᱦᱮᱧ ᱞᱟᱹᱣ ᱯᱤᱴᱷᱟᱹᱧ ᱵᱮᱱᱟᱣᱮᱫᱼᱟ᱾ ᱫᱮᱞᱟ ᱵᱚᱱ ᱧᱮᱞᱟ ᱪᱮᱫ ᱞᱮᱠᱟᱧ ᱵᱮᱱᱟᱣᱮᱫᱼᱟ᱾ ᱞᱟᱹᱣ ᱯᱤᱴᱷᱟᱹ ᱵᱮᱱᱟᱣ ᱵᱟᱠᱷᱨᱟ ᱱᱚᱜᱼᱚᱭ ᱛᱚᱨᱟᱧ ᱠᱚᱨᱚᱧ ᱪᱚᱸᱫᱟ ᱟᱠᱟᱫᱼᱟ᱾ ᱠᱚᱨᱚᱭ ᱞᱚᱞᱚ ᱞᱮᱱᱠᱷᱟᱱ ᱟᱵᱚ ᱥᱩᱱᱩᱢ ᱵᱚᱱ ᱫᱩᱞᱟᱵᱚᱱ, ᱛᱟᱨᱯᱚᱨᱮ ᱢᱟᱲᱟᱝ ᱩᱛᱩ ᱵᱚᱱ ᱵᱮᱱᱟᱣ ᱟᱵᱚᱱ ᱞᱟᱹᱣ ᱨᱮᱱᱟᱜ, ᱛᱟᱨᱯᱚᱨᱮ ᱯᱤᱴᱷᱟᱹ ᱵᱚᱱ ᱵᱮᱱᱟᱣ ᱟᱵᱚᱱ᱾ ᱱᱚᱜᱼᱚᱭ ᱛᱚᱨᱟ ᱧᱮᱞ ᱯᱮ, ᱠᱚᱨᱚᱭ ᱢᱟ ᱞᱚᱞᱚᱭᱮᱱᱟ, ᱱᱤᱛᱚᱜ ᱥᱩᱱᱩᱢ ᱤᱧ ᱮᱢᱮᱜᱼᱟ᱾ ᱥᱩᱱᱩᱢ ᱞᱚᱞᱚ ᱞᱮᱱᱠᱷᱟᱱ ᱢᱚᱥᱞᱟ ᱵᱚᱱ ᱮᱢᱟᱵᱚᱱ᱾ ᱱᱚᱜᱼᱚᱭ ᱛᱚᱨᱟ ᱧᱮᱞ ᱯᱮ, ᱥᱩᱱᱩᱢ ᱢᱟ ᱞᱚᱞᱚᱭᱮᱱᱟ᱾ ᱱᱤᱛᱚᱜ ᱤᱧ ᱯᱮᱸᱭᱟᱡᱽ ᱡᱟᱦᱟᱸ ᱜᱮᱫ ᱠᱟᱛᱮᱧ ᱫᱚᱦᱚ ᱞᱮᱫ ᱛᱟᱦᱮᱸ ᱫᱚᱧ, ᱱᱚᱜᱼᱚᱭ ᱛᱚᱨᱟ ᱧᱮᱞ ᱯᱮ ᱯᱮᱸᱭᱟᱡᱽ, ᱱᱤᱛᱚᱜ ᱚᱱᱟᱧ ᱮᱢᱮᱜᱼᱟ᱾ ᱵᱮᱥ ᱛᱟᱨᱟ ᱵᱚᱱ ᱜᱷᱟᱱᱴᱟᱭᱟᱵᱚᱱ᱾ ᱱᱤᱛᱚᱜ ᱵᱮᱨᱮᱞ ᱢᱟᱹᱨᱤᱪ ᱱᱚᱝᱠᱟ ᱦᱩᱰᱤᱧ ᱜᱮᱫ ᱠᱟᱛᱮᱧ ᱫᱚᱦᱚ ᱞᱮᱫ ᱛᱟᱦᱮᱸ ᱫᱚᱧ, ᱚᱱᱟᱧ ᱮᱢᱮᱜᱼᱟ᱾ ᱱᱚᱣᱟ ᱯᱮᱸᱭᱟᱡᱽ ᱱᱟᱥᱮ ᱫᱚ ᱟᱨᱟᱜᱚᱜᱼᱟ, ᱛᱟᱨᱯᱚᱨᱮ ᱟᱵᱚ ᱢᱚᱥᱞᱟ ᱵᱚᱱ ᱮᱢᱟᱵᱚᱱ᱾ ᱜᱮᱥ ᱫᱚ ᱱᱚᱰᱮ ᱢᱤᱰᱤᱭᱟᱢ ᱱᱟᱜ ᱤᱧ ᱫᱚᱦᱚ ᱟᱠᱟᱫᱼᱟ᱾ ᱱᱚᱣᱟ ᱛᱚᱨᱟ ᱧᱮᱞ ᱯᱮ, ᱯᱮᱸᱭᱟᱡᱽ ᱢᱟ ᱟᱨᱟᱜ ᱮᱱᱟ᱾ ᱱᱤᱛᱚᱜ ᱱᱚᱣᱟ ᱜᱩᱸᱰᱟᱹ ᱢᱚᱥᱞᱟ ᱡᱚᱛᱚᱧ ᱮᱢᱮᱜᱼᱟ᱾ ᱱᱚᱣᱟᱧ ᱤᱫᱤ ᱟᱠᱟᱫᱼᱟ ᱯᱮᱸᱭᱟᱡᱽ, ᱨᱟᱹᱥᱩᱱ, ᱚᱫᱟ ᱟᱨ ᱡᱤᱨᱟᱹ, ᱨᱚᱦᱚᱲ ᱢᱟᱹᱨᱤᱪ, ᱱᱚᱣᱟ ᱡᱚᱛᱚ ᱨᱤᱫ ᱠᱟᱛᱮᱧ ᱫᱚᱦᱚ ᱟᱠᱟᱫᱼᱟ᱾ ᱱᱤᱛᱚᱜ ᱢᱟᱲᱟᱝ ᱤᱧ ᱮᱢᱟ ᱯᱮᱸᱭᱟᱡᱽ ᱯᱮᱥᱴ᱾ ᱛᱟᱨᱯᱚᱨᱮᱧ ᱮᱢᱟ ᱡᱤᱨᱟ ᱟᱨ ᱨᱚᱦᱚᱲ ᱢᱟᱹᱨᱤᱪ, ᱡᱟᱦᱟᱸ ᱢᱤᱫ ᱫᱷᱟᱣ ᱛᱤᱧ ᱨᱤᱫ ᱞᱮᱫ ᱛᱟᱦᱮᱸ ᱫᱚ, ᱚᱱᱟᱧ ᱮᱢᱮᱜᱼᱟ᱾ ᱟᱨᱤᱧ ᱮᱢᱟ ᱨᱟᱹᱥᱩᱱ ᱟᱨ ᱚᱫᱟ ᱯᱮᱥᱴ ᱤᱧ ᱮᱢᱮᱜᱼᱟ᱾ ᱱᱤᱛᱚᱜ ᱵᱮᱥ ᱛᱷᱟᱨᱟ ᱵᱚᱱ ᱜᱷᱟᱱᱴᱟ ᱢᱮᱥᱟᱭᱟᱵᱚᱱ᱾ ᱢᱚᱥᱞᱟ ᱵᱚ ᱵᱮᱥ ᱛᱷᱟᱨᱟ ᱵᱚᱱ ᱠᱚᱥᱟᱭᱟᱵᱚᱱ, ᱤᱱᱠᱟᱹ ᱫᱚ ᱯᱤᱴᱷᱟᱹ ᱟᱹᱰᱤ ᱵᱮᱥ ᱵᱚᱱ ᱵᱮᱱᱟᱜᱼᱟ᱾ ᱱᱤᱛᱚᱜ ᱫᱚ ᱤᱧ ᱥᱟᱥᱟᱝ ᱤᱧ ᱮᱢᱮᱜᱼᱟ ᱠᱚᱢ ᱫᱷᱟᱨᱟ᱾ ᱟᱨ ᱱᱤᱛᱚᱜ ᱤᱧ ᱜᱷᱟᱱᱴᱟᱭᱮᱜᱼᱟ ᱵᱮᱥ ᱛᱷᱟᱨᱟ᱾ ᱱᱤᱛᱚᱜ ᱫᱚ ᱨᱚᱦᱚᱲ ᱢᱟᱹᱨᱤᱪ ᱜᱩᱸᱰᱟᱹᱧ ᱮᱢᱮᱜᱼᱟ᱾ ᱟᱨᱤᱧ ᱮᱢᱮᱜᱼᱟ ᱠᱟᱨᱤ ᱯᱟᱣᱰᱟᱨ᱾ ᱟᱨ ᱠᱚᱢ ᱫᱷᱟᱨᱟ ᱜᱚᱨᱚᱢ ᱢᱚᱥᱞᱟᱧ ᱮᱢᱮᱜᱼᱟ᱾ ᱟᱨ ᱵᱮᱥ ᱛᱷᱟᱨᱟᱧ ᱜᱷᱟᱱᱴᱟ ᱢᱮᱥᱟᱭᱟᱵᱚᱱ᱾ ᱱᱚᱣᱟ ᱨᱚᱦᱚᱲ ᱢᱟᱹᱨᱤᱪ ᱜᱩᱸᱰᱟᱹ ᱟᱯᱮ ᱡᱩᱫᱤ ᱵᱤᱥᱛᱤ ᱨᱟᱜᱚ ᱡᱚᱢ ᱥᱟᱱᱟ ᱯᱮ, ᱚᱱᱟ ᱦᱤᱥᱟᱹᱵ ᱛᱮ ᱱᱟᱦᱟᱜ ᱮᱢ ᱯᱮ᱾ ᱱᱤᱛᱚᱜ ᱫᱟᱜ ᱤᱧ ᱮᱢᱮᱜᱼᱟ, ᱮᱱᱠᱷᱟᱱ ᱫᱚ ᱢᱚᱥᱞᱟ ᱛᱚᱱ ᱵᱮᱥ ᱫᱷᱟᱨᱟ ᱤᱥᱤᱱᱚᱜᱼᱟ᱾ ᱱᱚᱣᱟ ᱛᱟᱨᱟ ᱧᱮᱞ ᱯᱮ, ᱢᱚᱥᱞᱟ ᱛᱟᱵᱚᱱ ᱤᱥᱤᱱᱟ᱾ ᱱᱤᱛᱚᱜ ᱱᱚᱣᱟ ᱞᱟᱹᱣ ᱤᱧ ᱮᱢᱮᱜᱼᱟ᱾ ᱱᱚᱣᱟ ᱞᱟᱹᱣ ᱱᱚᱝᱠᱟ ᱦᱩᱰᱩᱲᱤᱧ ᱜᱮᱫ ᱠᱟᱛᱮᱧ ᱫᱚᱦᱚ ᱟᱠᱟᱫᱼᱟ ᱟᱨ ᱱᱚᱣᱟ ᱨᱮᱱᱟᱜ ᱡᱟᱝ ᱫᱚ ᱵᱟᱹᱧ ᱤᱫᱤ ᱟᱠᱟᱫᱼᱟ ᱱᱟᱦᱟᱜ᱾ ᱱᱚᱣᱟ ᱵᱮᱥ ᱫᱷᱟᱨᱟ ᱟᱹᱨᱩᱵ ᱥᱟᱯᱷᱟ ᱠᱟᱛᱮ ᱫᱚᱦᱚ ᱞᱮᱫ ᱛᱟᱦᱮᱸ ᱫᱚᱧ, ᱱᱤᱛᱚᱜ ᱚᱱᱟᱧ ᱮᱢᱮᱜᱼᱟ᱾ ᱱᱤᱛᱚᱜ ᱵᱩᱞᱩᱝ ᱤᱧ ᱮᱢᱮᱜᱼᱟ᱾ ᱱᱚᱰᱮ ᱵᱩᱞᱩᱝ ᱠᱟᱹᱴᱤᱡ ᱵᱤᱥᱛᱤ ᱫᱷᱟᱨᱟᱧ ᱮᱢᱮᱜᱼᱟ, ᱤᱱᱠᱟᱹ ᱫᱚ ᱯᱤᱴᱷᱟᱹ ᱵᱟᱠᱷᱨᱟ ᱦᱚᱸ ᱛᱟᱵᱚᱱ ᱥᱤᱵᱤᱞ ᱵᱩᱡᱷᱟᱹᱜᱼᱟ᱾ ᱱᱤᱛᱚᱜ ᱵᱮᱥ ᱫᱷᱟᱨᱟᱧ ᱜᱷᱟᱱᱴᱟᱭᱮᱜᱼᱟ᱾ ᱱᱚᱜᱼᱚᱭ ᱛᱚ ᱧᱮᱞ ᱯᱮ, ᱜᱷᱟᱱᱴᱟ ᱢᱮᱥᱟ ᱠᱮᱜ ᱟᱹᱧ᱾ ᱱᱤᱛᱚᱜ ᱫᱚ ᱱᱚᱣᱟ 15 ᱢᱤᱱᱤᱴ ᱵᱟᱠᱷᱨᱟ ᱮᱥᱮᱫ ᱠᱟᱛᱮ ᱵᱚᱱ ᱤᱥᱤᱱᱟᱵᱚᱱ᱾ 15 ᱢᱤᱱᱤᱴ ᱢᱟ ᱦᱩᱭᱱᱟ᱾ ᱱᱚᱜᱼᱚᱭ ᱛᱚᱨᱟ ᱧᱮᱞ ᱯᱮ, ᱞᱟᱹᱣ ᱛᱟᱵᱚᱱ ᱤᱥᱤᱱ ᱟᱠᱟᱱᱟ᱾ ᱦᱩᱰᱤᱧ ᱦᱩᱰᱤᱧ ᱜᱮᱫ ᱟᱠᱟᱫᱟᱹᱧ, ᱚᱱᱟ ᱠᱷᱟᱹᱛᱤᱨ ᱞᱟᱹᱣ ᱟᱹᱰᱤ ᱞᱚᱜᱚᱱ ᱤᱥᱤᱱ ᱟᱠᱟᱱᱟ᱾ ᱱᱤᱛᱚᱜ ᱫᱚ ᱫᱟᱜ ᱤᱧ ᱮᱢᱮᱜᱼᱟ, ᱡᱮᱦᱮᱛᱩ ᱯᱤᱴᱷᱟᱹ ᱵᱟᱠᱷᱨᱟ ᱟᱵᱚ ᱨᱟᱥᱟ ᱛᱟᱵᱚᱱ ᱫᱚᱨᱠᱟᱨᱟ, ᱚᱱᱟ ᱠᱷᱟᱹᱛᱤᱨ ᱨᱟᱥᱟ ᱵᱟᱠᱷᱨᱟ ᱫᱟᱜ ᱠᱟᱹᱴᱤᱡ ᱵᱤᱥᱛᱤ ᱫᱷᱟᱨᱟᱧ ᱮᱢᱮᱜᱼᱟ᱾ ᱱᱤᱛᱚᱜ ᱱᱚᱣᱟ 2-3 ᱢᱤᱱᱤᱴ ᱵᱟᱠᱷᱨᱟ ᱵᱚᱱ ᱦᱮᱰᱮᱡ ᱵᱟᱠᱷᱨᱟ ᱵᱚᱱ ᱫᱚᱦᱚᱭᱟᱵᱚᱱ᱾ ᱜᱮᱥ ᱫᱚ ᱱᱚᱰᱮᱧ ᱦᱟᱭ ᱟᱠᱟᱫᱼᱟ ᱱᱟᱦᱟᱜ ᱤᱧ᱾ ᱱᱚᱜᱼᱚᱭ ᱛᱚᱨᱟ ᱧᱮᱞ ᱯᱮ, ᱱᱚᱣᱟ ᱢᱟ ᱦᱮᱰᱮᱡ ᱮᱱᱟ, ᱱᱤᱛᱚᱜ ᱟᱬᱜᱚᱭᱮᱫ ᱟᱹᱧ᱾ ᱱᱤᱛᱚᱜ ᱯᱤᱴᱷᱟᱹᱧ ᱵᱮᱱᱟᱣᱟ᱾ ᱯᱤᱴᱷᱟᱹ ᱵᱮᱱᱟᱣ ᱠᱷᱟᱱ ᱱᱚᱜᱼᱚᱭ ᱛᱚ ᱦᱚᱞᱚᱝ ᱤᱧ ᱤᱫᱤ ᱟᱠᱟᱫᱼᱟ᱾ ᱱᱤᱛᱚᱜ ᱢᱤᱫᱴᱮᱡ ᱵᱟᱹᱴᱤ ᱨᱮ 4 ᱪᱟᱢᱚᱪ ᱜᱟᱱ ᱦᱚᱞᱚᱝ ᱤᱧ ᱮᱢᱮᱜᱼᱟ᱾ ᱟᱨᱤᱧ ᱮᱢᱮᱜᱼᱟ ᱱᱚᱣᱟ ᱩᱛᱩ ᱡᱟᱦᱟᱸ ᱵᱚᱱ ᱵᱮᱱᱟᱣ ᱞᱮᱫ ᱛᱟᱦᱮᱸ ᱫᱚᱵᱚᱱ, ᱞᱟᱹᱣ ᱩᱛᱩ᱾ ᱤᱧ ᱱᱚᱣᱟ ᱯᱤᱴᱷᱟᱹ ᱦᱩᱰᱤᱧ ᱥᱟᱭᱤᱡᱽ ᱤᱧ ᱵᱮᱱᱟᱣᱟ, ᱚᱱᱟ ᱠᱷᱟᱹᱛᱤᱨ ᱱᱤᱱᱟᱹᱜ ᱠᱳᱣᱟᱱᱴᱤᱴᱤ ᱨᱤᱧ ᱤᱫᱤᱭᱮᱜᱼᱟ᱾ ᱟᱯᱮ ᱪᱟᱦᱚ ᱠᱷᱟᱱ ᱯᱮ ᱵᱤᱥᱛᱤ ᱫᱷᱟᱨᱟ ᱯᱮ ᱤᱫᱤ ᱫᱟᱲᱮᱭᱟᱜᱼᱟ ᱯᱮ᱾ ᱱᱚᱣᱟ ᱛᱟᱦᱚᱞᱮ ᱧᱮᱞ ᱯᱮ, ᱵᱮᱥ ᱫᱷᱟᱨᱟᱧ ᱜᱷᱟᱱᱴᱟ ᱢᱮᱥᱟ ᱠᱮᱜᱼᱟ᱾ ᱱᱤᱱᱟᱹᱜ ᱢᱚᱴᱟ ᱜᱮ ᱱᱟᱜ ᱫᱚᱦᱚᱭ ᱯᱮ, ᱵᱤᱥᱛᱤ ᱟᱞᱚ ᱯᱮ ᱯᱟᱛᱲᱟᱭᱟ᱾ ᱱᱤᱛᱚᱜ ᱱᱚᱜᱼᱚᱭ ᱛᱚᱨᱟ ᱯᱮᱱ ᱤᱧ ᱪᱚᱸᱫᱟ ᱟᱠᱟᱫᱼᱟ᱾ ᱯᱮᱱ ᱨᱮ ᱥᱩᱱᱩᱢ ᱠᱚᱢ ᱫᱷᱟᱨᱟᱧ ᱮᱢᱮᱜᱼᱟ᱾ ᱱᱤᱛᱚᱜ ᱚᱱᱟ ᱯᱤᱴᱷᱟᱹᱧ ᱮᱢ, ᱡᱟᱦᱟᱸ ᱵᱚᱱ ᱫᱚᱦᱚ ᱞᱮᱫ ᱛᱟᱦᱮᱸ ᱫᱚᱵᱚᱱ, ᱚᱱᱟᱧ ᱮᱢᱮᱜᱼᱟ ᱯᱤᱴᱷᱟᱹ ᱵᱟᱠᱷᱨᱟ᱾ ᱱᱤᱛᱚᱜ ᱜᱚᱴᱟ ᱵᱟᱲᱟ ᱵᱚᱱ ᱥᱯᱨᱮᱰ ᱟᱵᱚᱱ᱾ ᱱᱚᱣᱟ ᱵᱮᱱᱟᱣ ᱵᱟᱠᱷᱨᱟ ᱤᱧ ᱜᱮᱥ ᱫᱚ ᱯᱩᱨᱟᱹ ᱥᱞᱳ ᱟᱠᱟᱫ ᱟᱹᱧ ᱱᱟᱜ ᱤᱧ᱾ ᱮᱱᱠᱷᱟᱱ ᱫᱚ ᱞᱟᱛᱟᱨ ᱥᱮᱫ ᱵᱮᱥ ᱫᱷᱟᱨᱟ ᱤᱥᱤᱱᱚᱜᱼᱟ ᱟᱨ ᱨᱚᱸᱜᱚ ᱦᱚᱸ ᱵᱟᱭ ᱨᱚᱸᱜᱚᱜᱼᱟ᱾ ᱪᱟᱢᱚᱪ ᱛᱮ ᱜᱚᱴᱟ ᱵᱟᱲᱟ ᱵᱚᱱ ᱥᱯᱨᱮᱰ ᱟᱵᱚᱱ, ᱮᱱᱠᱷᱟᱱ ᱫᱚ ᱜᱩᱞᱟᱹᱭ ᱥᱮᱯ ᱛᱮ ᱦᱤᱡᱩᱜᱼᱟ᱾ ᱱᱤᱛᱚᱜ 5 ᱢᱤᱱᱤᱴ ᱮᱥᱮᱫ ᱠᱟᱛᱮ ᱵᱚᱱ ᱤᱥᱤᱱᱟᱵᱚᱱ, ᱠᱚᱵᱷᱟᱨ ᱠᱟᱛᱮ ᱱᱟᱦᱟᱜ᱾ ᱤᱱᱟᱹᱜ ᱛᱮ ᱟᱵᱚᱱ ᱟᱨ ᱢᱤᱫᱴᱤᱡ ᱯᱤᱴᱷᱟᱹ ᱵᱟᱠᱷᱨᱟ ᱵᱚᱱ ᱵᱮᱱᱟᱣ ᱟᱵᱚᱱ᱾ ᱱᱚᱣᱟ ᱛᱚᱨᱟ ᱦᱚᱞᱚᱝ ᱤᱧ ᱤᱫᱤᱭᱮᱜᱼᱟ᱾ ᱟᱨ ᱩᱛᱩᱧ ᱮᱢᱮᱜᱼᱟ᱾ ᱩᱛᱩ ᱟᱯᱮ ᱟᱯᱮ ᱥᱤᱵᱤᱞ ᱦᱤᱥᱟᱹᱵ ᱨᱮᱱᱟᱜ ᱮᱢ ᱯᱮ, ᱡᱩᱫᱤ ᱵᱤᱥᱛᱤ ᱡᱚᱢ ᱥᱟᱱᱟᱭᱮᱫ ᱯᱮᱭᱟ ᱱᱟᱦᱟᱜ ᱵᱤᱥᱛᱤ ᱱᱟᱦᱟᱜ ᱮᱢ ᱯᱮ᱾ ᱱᱤᱛᱚᱜ ᱱᱚᱣᱟ ᱦᱚᱸ ᱵᱮᱥ ᱛᱮᱧ ᱜᱷᱟᱱᱴᱟᱭᱮᱜᱼᱟ᱾ ᱱᱚᱣᱟ ᱛᱚᱨᱟ ᱧᱮᱞ ᱯᱮ, 5 ᱢᱤᱱᱤᱴ ᱢᱟ ᱦᱩᱭᱱᱟ, ᱠᱟᱞᱟᱨ ᱟᱹᱰᱤ ᱪᱮᱦᱨᱟ ᱧᱮᱞᱚᱜ ᱠᱟᱱᱟ᱾ ᱱᱤᱛᱚᱜ ᱟᱨ ᱢᱤᱫ ᱯᱟᱥᱴᱤ ᱩᱞᱴᱟᱹᱜ ᱠᱟᱱᱟ᱾ ᱱᱚᱣᱟ ᱥᱟᱭᱤᱰ ᱥᱟᱭᱤᱰ ᱛᱮᱧ ᱫᱟᱵᱟᱣᱮᱜᱼᱟ ᱱᱚᱝᱠᱟ᱾ ᱱᱤᱛᱚᱜ ᱫᱚ ᱜᱮᱥ ᱫᱚ ᱱᱟᱜ ᱢᱤᱰᱤᱭᱟᱢ ᱟᱠᱟᱱᱟ ᱤᱧ᱾ ᱱᱚᱣᱟ ᱛᱚᱨᱟ ᱧᱮᱞ ᱯᱮ, ᱵᱟᱱᱟᱨ ᱯᱟᱥᱴᱟ ᱟᱨᱟᱜ ᱮᱱᱟ᱾ ᱱᱤᱛᱚᱜ ᱱᱚᱣᱟᱧ ᱟᱬᱜᱚᱭᱮᱜᱼᱟ᱾ ᱱᱤᱛᱚᱜ ᱱᱚᱝᱠᱟ ᱜᱮ ᱟᱨ ᱢᱤᱫᱴᱤᱡ ᱡᱟᱦᱟᱸ ᱵᱚᱱ ᱥᱤᱯᱤ ᱠᱟᱛᱮ ᱵᱚᱱ ᱫᱚᱦᱚ ᱞᱮᱫ ᱛᱟᱦᱮᱸ ᱫᱚᱵᱚᱱ, ᱚᱱᱟ ᱵᱚᱱ ᱫᱩᱞᱟᱵᱚᱱ᱾ ᱱᱚᱜᱼᱚᱭ ᱛᱚᱨᱟ ᱤᱧ ᱠᱚᱢ ᱫᱷᱟᱨᱟ ᱥᱩᱱᱩᱢᱤᱧ ᱫᱩᱞᱮᱜᱼᱟ᱾ ᱟᱨ ᱡᱟᱦᱟᱸ ᱯᱷᱮᱱᱴᱟ ᱠᱟᱛᱮᱢ ᱫᱚᱦᱚ ᱞᱮᱫᱟ, ᱚᱱᱟᱧ ᱮᱢᱮᱜᱼᱟ᱾ ᱱᱚᱣᱟ ᱞᱟᱹᱣ ᱫᱚ ᱦᱚᱛᱚᱫ ᱦᱚᱸᱠᱚ ᱢᱮᱛᱟᱣᱟ ᱠᱚ ᱟᱹᱰᱤ ᱡᱟᱭᱜᱟ ᱨᱮ, ᱚᱱᱟ ᱠᱷᱟᱹᱛᱤᱨ ᱟᱞᱚᱯᱮ ᱠᱚᱱᱯᱷᱤᱭᱩᱡᱚᱜᱼᱟ᱾ ᱟᱨ ᱱᱚᱣᱟ ᱛᱚᱨᱟᱧ ᱪᱟᱢᱚᱪ ᱛᱮ ᱱᱚᱝᱠᱟ ᱜᱩᱞᱮ ᱥᱯᱨᱮᱰ ᱤᱧ, ᱤᱱᱠᱟᱹ ᱫᱚ ᱜᱩᱞᱮ ᱧᱮᱞᱚᱜ ᱢᱟ᱾ ᱱᱤᱛᱚᱜ ᱱᱚᱣᱟ ᱦᱚᱸ 5 ᱢᱤᱱᱤᱴ ᱵᱟᱠᱷᱨᱟ ᱵᱚᱱ ᱮᱥᱮᱫᱟᱵᱚᱱ᱾ ᱱᱚᱣᱟ ᱛᱚᱨᱟ ᱧᱮᱞᱮ 5 ᱢᱤᱱᱤᱴ ᱯᱚᱨᱮ ᱟᱹᱰᱤ ᱪᱮᱦᱨᱟ ᱧᱮᱞᱚᱜ ᱠᱟᱱᱟ᱾ ᱟᱨ ᱫᱮᱞᱟ ᱛᱚᱵᱮ ᱧᱮᱞᱟ ᱯᱷᱳᱴᱳ ᱨᱮ ᱪᱮᱫ ᱞᱮᱠᱟ ᱧᱮᱞᱚᱜ ᱠᱟᱱᱟ᱾ ᱱᱚᱣᱟ ᱛᱚᱨᱟ ᱧᱮᱞ ᱯᱮ, ᱟᱹᱰᱤ ᱵᱮᱥ ᱧᱮᱞᱚᱜ ᱠᱟᱱᱟ᱾ ᱟᱨ ᱚᱲᱟᱜ ᱨᱮᱦᱚᱸ ᱱᱤᱥᱪᱚᱭ ᱵᱮᱱᱟᱣ ᱯᱮ᱾ ᱟᱨ ᱡᱩᱫᱤ ᱯᱚᱥᱚᱱᱫᱟᱜ ᱠᱟᱱᱟ ᱯᱮ ᱱᱚᱣᱟ ᱵᱷᱤᱰᱤᱭᱳ, ᱛᱚᱵᱮ ᱞᱟᱭᱤᱠ ᱯᱮ ᱟᱨ ᱥᱟᱵᱥᱠᱨᱟᱭᱤᱵ ᱠᱟᱜ ᱯᱮ᱾ ᱟᱨᱦᱚᱸ ᱞᱟᱭᱤᱠ ᱵᱟᱠᱷᱨᱟ ᱟᱞᱚᱯᱮ ᱦᱤᱲᱤᱧᱟ ᱱᱟᱜ ᱯᱮ, ᱤᱱᱠᱟᱹ ᱫᱚ ᱠᱩᱥᱤ ᱵᱩᱡᱷᱟᱹᱜ ᱠᱟᱱᱟ ᱠᱤ ᱵᱟᱝᱟ ᱞᱟᱭᱤᱠ ᱦᱤᱡᱩᱜ ᱠᱟᱱᱟ ᱵᱚᱞᱮ᱾ ᱟᱨ ᱥᱟᱵᱥᱠᱨᱟᱭᱤᱵ ᱠᱟᱜ ᱯᱮ ᱱᱟᱜ᱾